ᱢᱮᱱ ᱞᱮᱜᱼᱟ ᱡᱮ ᱰᱟᱺᱜᱩᱣᱟᱹ ᱠᱩᱲᱤ ᱠᱚ ᱯᱷᱮᱞ ᱞᱮᱱᱟ ᱟᱨ ᱵᱟᱹᱦᱩ ᱠᱩᱲᱤ ᱠᱚ ᱥᱮᱞ ᱞᱮᱱᱟ᱾ ᱩᱱᱤᱭᱟᱜ ᱠᱟᱛᱷᱟ ᱫᱚ ᱴᱷᱤᱠ ᱜᱮ ᱛᱟᱦᱮᱸ ᱞᱮᱱᱟ, ᱚᱱᱟ ᱡᱤᱱᱤᱥ ᱫᱚ ᱟᱞᱚᱯᱮ ᱠᱚᱨᱟᱣᱟ᱾ ᱮᱠᱵᱟᱨᱮ ᱱᱤᱦᱟᱹᱛ, ᱤᱧ ᱦᱚᱸ ᱱᱚᱣᱟᱴᱟᱜ ᱤᱧ ᱟᱥᱚᱜᱼᱟ᱾ ᱵᱚᱭᱦᱟ, ᱡᱟᱦᱟᱸᱭ ᱵᱟᱝ ᱠᱚ ᱵᱟᱯᱞᱟ ᱟᱠᱟᱱᱟ, ᱩᱱᱠᱩ ᱦᱚᱸ ᱱᱚᱣᱟ ᱞᱤᱧ ᱢᱮᱛᱟ ᱠᱚᱣᱟ, ᱟᱨ ᱡᱟᱦᱟᱸᱭ ᱠᱚ ᱵᱟᱯᱞᱟ ᱟᱠᱟᱱᱟ, ᱩᱱᱠᱩ ᱱᱚᱣᱟ ᱞᱤᱧ ᱢᱮᱛᱟ ᱠᱚᱣᱟ ᱡᱮ ᱡᱟᱦᱟᱸᱭ ᱵᱟᱯᱞᱟ ᱠᱚᱫᱚ ᱦᱚᱲ ᱨᱤᱡ ᱵᱟᱹᱦᱩ ᱫᱚ ᱟᱞᱚᱯᱮ ᱠᱚᱭᱚᱜ ᱟᱠᱚᱣᱟ, ᱟᱨ ᱵᱟᱝ ᱵᱟᱯᱞᱟ ᱠᱚᱦᱚᱸ ᱦᱚᱲ ᱨᱤᱡ ᱵᱟᱹᱦᱩ ᱫᱚ ᱟᱞᱚᱯᱮ ᱠᱚᱭᱚᱜ ᱟᱠᱚᱣᱟ᱾ ᱡᱩᱫᱤ ᱟᱯᱮ ᱵᱟᱯᱞᱟ ᱥᱟᱱᱟᱭᱮᱫ ᱯᱮᱭᱟ, ᱮᱱᱠᱷᱟᱡ ᱫᱚ ᱰᱟᱺᱜᱩᱣᱟᱹ ᱠᱚ ᱧᱮᱞ ᱠᱚᱯᱮ ᱥᱮ᱾ ᱟᱨ ᱱᱤᱛᱚᱜ ᱟᱵᱚᱣᱟᱜ ᱚᱸᱰᱮ ᱵᱟᱝᱜᱟᱞ ᱫᱤᱥᱚᱢ ᱨᱮ ᱱᱚᱝᱠᱟ ᱵᱷᱟᱭᱨᱟᱞᱚᱜ ᱠᱟᱱᱟ, ᱠᱷᱟᱹᱞᱤ ᱵᱟᱹᱦᱩ ᱜᱮ ᱰᱟᱺᱜᱩᱣᱟᱹ ᱠᱚᱲᱟ ᱟᱨ ᱵᱟᱹᱦᱩ ᱠᱩᱲᱤ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱠᱤᱪᱷᱩ ᱫᱤᱱ ᱞᱟᱦᱟ ᱨᱮᱜᱮ ᱵᱚᱱ ᱧᱮᱞ ᱞᱮᱫ ᱛᱟᱦᱮᱸᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱮᱫᱟ, ᱢᱤᱫ ᱵᱷᱤᱰᱤᱭᱳᱧ ᱯᱳᱥᱴ ᱞᱮᱫ ᱛᱟᱦᱮᱸᱱᱟ, ᱡᱟᱦᱟᱸ ᱨᱮᱫᱚ ᱢᱤᱫᱴᱟᱝ ᱯᱳᱥᱴ ᱫᱚᱢᱮ ᱡᱟᱹᱥᱛᱤ ᱵᱷᱟᱭᱨᱟᱞᱚᱜ ᱠᱟᱱ ᱛᱟᱦᱮᱸᱱᱟ, ᱡᱟᱦᱟᱸ ᱨᱮᱫᱚ ᱜᱤᱫᱽᱨᱟᱹ ᱚᱱᱟ ᱥᱟᱶᱛᱮ ᱜᱤᱫᱽᱨᱟᱹ ᱟᱭᱳ ᱵᱟᱱᱟ ᱦᱚᱲ ᱠᱤᱱ ᱟᱫ ᱞᱮᱱᱟ ᱥᱮ ᱢᱤᱥᱤᱝ, ᱡᱟᱦᱟᱸ ᱢᱤᱫᱴᱮᱱ ᱯᱳᱥᱴ ᱟᱨ ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱮᱫᱟ, ᱱᱚᱣᱟ ᱫᱚᱢᱮ ᱡᱟᱹᱥᱛᱤ ᱜᱮ ᱵᱷᱟᱭᱨᱟᱞᱚᱜ ᱠᱟᱱ ᱛᱟᱦᱮᱸᱱᱟ᱾ ᱚᱱᱟ ᱠᱚ ᱤᱫᱤ ᱠᱟᱛᱮ ᱢᱤᱫ ᱵᱷᱤᱰᱤᱭᱳᱧ ᱛᱮᱭᱟᱨ ᱞᱮᱫᱟ, ᱡᱟᱦᱟᱸ ᱫᱚ ᱟᱵᱚᱭᱤᱡ ᱜᱚᱝᱠᱮ ᱥᱟᱶᱛᱮ ᱛᱟᱦᱮᱸ ᱠᱟᱱᱟᱭ ᱡᱚᱯᱲᱟᱣ ᱨᱮ, ᱱᱤᱛ ᱡᱟᱦᱟᱸᱭ ᱫᱚ ᱦᱟᱸᱜ ᱢᱮᱱᱟᱭ ᱜᱮᱭᱟ, ᱚᱡᱚᱭ ᱢᱟᱱᱰᱤ ᱜᱚᱝᱠᱮ, ᱡᱟᱦᱟᱸ ᱫᱚ ᱟᱲᱥᱟ ᱛᱷᱟᱱᱟ ᱠᱷᱚᱱᱟᱜ ᱯᱩᱨᱩᱞᱤᱭᱟᱹ ᱠᱷᱚᱱᱟᱜ ᱡᱚᱯᱲᱟᱣ ᱨᱮ ᱛᱟᱦᱮᱸ ᱠᱟᱱᱟᱭ, ᱱᱤᱛ ᱦᱚᱸ ᱢᱮᱱᱟᱭ ᱜᱮᱭᱟ᱾ ᱮᱱᱠᱷᱟᱱ ᱛᱮᱦᱮᱧᱟᱜ ᱟᱯᱰᱮᱴ ᱚᱠᱟ ᱞᱮᱠᱟ, ᱧᱟᱢ ᱠᱮᱫᱮᱭᱟ ᱠᱚ ᱵᱟᱠᱚ ᱧᱟᱢ ᱠᱮᱫᱮᱭᱟ, ᱚᱱᱟ ᱥᱟᱶᱛᱮ ᱡᱟᱦᱟᱸ ᱞᱮᱠᱟ 50,000 ᱴᱟᱠᱟ ᱚᱠᱚᱭ ᱠᱚ ᱧᱟᱢ ᱠᱮᱫᱟ, ᱠᱟᱛᱷᱟ ᱟᱵᱚᱱ ᱛᱮᱦᱮᱧ ᱟᱵᱚ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ, ᱡᱚᱛᱚ ᱦᱚᱲ ᱜᱮ ᱡᱚᱦᱟᱨ᱾ ᱢᱟᱱᱮ, ᱵᱟᱨ ᱛᱤ ᱵᱟᱹᱞᱤᱧ ᱡᱚᱦᱟᱨ ᱫᱟᱲᱮ ᱟᱯᱮ ᱠᱟᱱᱟ, ᱢᱤᱫᱴᱤᱡ ᱛᱮ ᱯᱷᱳᱱ ᱞᱤᱧ ᱥᱟᱵ ᱟᱠᱟᱫᱼᱟ᱾ ᱚᱱᱟ ᱠᱟᱭᱛᱮ ᱡᱚᱛᱚ ᱦᱚᱲ ᱴᱷᱮᱱ ᱤᱠᱟᱹ ᱞᱤᱧ ᱠᱷᱚᱡᱚᱜ ᱠᱟᱱᱟ, ᱵᱟᱠᱷᱟᱡ ᱢᱮᱱᱟ ᱱᱚᱝᱠᱟ ᱜᱮᱞᱤᱧ ᱡᱚᱦᱟᱨ ᱠᱮᱜᱼᱟ᱾ ᱦᱮᱸ, ᱟᱫᱚ ᱦᱮᱸ, ᱡᱚᱛᱚ ᱡᱟᱦᱟᱸᱭ ᱟᱵᱚ ᱥᱳᱥᱟᱞ ᱢᱤᱰᱤᱭᱟ, ᱡᱚᱛᱚ ᱦᱚᱲ ᱥᱤᱞᱩᱴ᱾ ᱟᱯᱮ ᱠᱟᱹᱦᱤᱛᱮ ᱟᱹᱞᱤᱧ ᱞᱤᱧ ᱧᱟᱢ ᱠᱮᱫᱮᱭᱟ᱾ ᱟᱯᱮ ᱯᱮ ᱠᱟᱹᱢᱤᱭᱮᱫᱼᱟ ᱪᱮ ᱱᱚᱣᱟ ᱥᱤᱞᱩᱴ᱾ ᱪᱚᱞᱚ, ᱟᱭᱢᱟ ᱥᱟᱨᱦᱟᱣ᱾ ᱮᱱᱠᱷᱟᱱ, ᱧᱟᱢ ᱮᱱᱟᱭ, ᱚᱠᱟ ᱞᱮᱠᱟᱛᱮ ᱧᱟᱢ ᱠᱮᱫᱟᱭ, ᱚᱱᱟ ᱥᱟᱶᱛᱮ ᱚᱠᱚᱭᱟᱜ ᱛᱷᱨᱩ ᱛᱮᱵᱤᱱ ᱧᱟᱢ ᱠᱮᱫᱮᱭᱟ, ᱠᱟᱹᱴᱤᱡ ᱱᱟᱥᱮᱱᱟᱜ᱾ ᱞᱟᱹᱭᱟ, ᱠᱟᱹᱴᱤᱡ ᱠᱟᱹᱦᱱᱤ ᱫᱚ ᱞᱟᱹᱭ ᱞᱮᱠᱷᱟᱱ ᱫᱚ ᱟᱹᱰᱤ ᱡᱮᱞᱮᱧᱚᱜᱼᱟ᱾ ᱦᱮᱸ, ᱟᱫᱚ ᱡᱮᱞᱮᱧᱚᱜ ᱮᱱᱛᱮ ᱨᱮᱦᱚᱸ ᱱᱟᱥᱮᱱᱟᱜ ᱮᱠᱵᱟᱨᱮ ᱠᱷᱟᱴᱚ ᱛᱮ ᱵᱟᱲᱟᱭ ᱥᱟᱱᱟ ᱠᱚᱣᱟ ᱫᱤᱥᱚᱢ ᱦᱚᱲ᱾ ᱵᱚᱱ ᱞᱟᱹᱭᱟ᱾ ᱟᱹᱞᱤᱧ ᱡᱚᱠᱷᱚᱱ ᱞᱤᱧ ᱯᱷᱳᱱ ᱟᱫᱮᱭᱟ ᱫᱤᱥᱚᱢ ᱨᱤᱡ, ᱩᱱᱤ ᱞᱟᱹᱭ ᱠᱮᱜᱼᱟᱭ, ᱞᱟᱹᱭ ᱟᱫᱮᱭᱟᱞᱤᱧ ᱡᱮ ᱱᱚᱝᱠᱟ ᱱᱚᱝᱠᱟ, ᱵᱟᱹᱦᱩ ᱫᱚ ᱵᱟᱹᱧ ᱧᱟᱢᱮ ᱠᱟᱱ ᱫᱚ, ᱱᱚᱝᱠᱟ ᱱᱚᱝᱠᱟ ᱦᱩᱭ ᱟᱠᱟᱱᱟ, ᱩᱱᱟᱹᱜ ᱫᱤᱱ ᱦᱩᱭᱱᱟ, ᱱᱤᱛᱚᱜ ᱦᱚᱸ ᱵᱟᱭ ᱧᱟᱢᱚᱜ ᱠᱟᱱᱟ᱾ ᱟᱫᱚ ᱟᱹᱞᱤᱧ ᱦᱚᱸ, ᱟᱹᱞᱤᱧᱟᱜ ᱜᱟᱹᱞᱛᱤ, ᱱᱚᱣᱟ ᱟᱹᱞᱤᱧ ᱦᱚᱸ ᱜᱟᱹᱞᱛᱤ, ᱢᱟᱱᱮ ᱩᱱᱤ ᱡᱟᱦᱟᱸᱭ ᱨᱤᱯᱳᱨᱴ ᱮ ᱮᱢ ᱟᱠᱟᱫ ᱞᱤᱧᱟ ᱪᱮ, ᱩᱱᱤ ᱟᱹᱞᱤᱧ ᱫᱚ ᱵᱟᱹᱞᱤᱧ ᱯᱷᱳᱱ ᱟᱠᱟᱫᱮᱭᱟ, ᱟᱹᱞᱤᱧ ᱡᱚᱴᱟᱣ ᱟᱠᱟᱱ ᱜᱮᱭᱟᱭ᱾ ᱟᱨ ᱩᱱᱤ ᱵᱟᱹᱞᱤᱧ ᱯᱷᱳᱱ ᱟᱠᱟᱫᱮᱭᱟ, ᱢᱟᱱᱮ ᱟᱹᱞᱤᱧ ᱫᱚ ᱞᱟᱡᱟᱣ ᱛᱮ, ᱞᱟᱡᱟᱣ ᱛᱮᱞᱤᱧ ᱵᱟᱹᱞᱤᱧ ᱯᱷᱳᱱ ᱟᱠᱟᱫᱮᱭᱟ ᱡᱮ ᱪᱮᱫ ᱞᱮᱠᱟᱛᱮ ᱤᱧ ᱡᱚᱴᱟᱣᱤᱧ ᱢᱮᱛᱟᱭᱟ ᱡᱮ ᱤᱧ ᱵᱟᱹᱦᱩᱭ ᱫᱟᱹᱲ ᱠᱮᱜᱼᱟ ᱢᱮᱱᱛᱮ᱾ ᱦᱮᱸ, ᱛᱚ ᱚᱱᱟ ᱠᱷᱟᱹᱛᱤᱨ ᱟᱨ ᱦᱳᱭ, ᱟᱨ ᱚᱱᱟ ᱧᱮᱞ ᱟᱠᱟᱫ ᱜᱮᱭᱟ ᱵᱮᱱ, ᱤᱭᱩᱴᱩᱵᱽ ᱠᱚᱨᱮ ᱟᱲᱟᱜ ᱠᱮᱫᱟ ᱠᱚ, ᱚᱱᱟ ᱤᱭᱩᱴᱩᱵᱟᱨ ᱥᱩᱱᱤᱞ ᱥᱚᱨᱮᱱᱟᱜ ᱨᱮ, ᱡᱮ ᱞᱟᱹᱭ ᱠᱮᱜᱼᱟ ᱠᱚ, ᱤᱫᱩ ᱪᱚᱝ ᱯᱟᱪᱮᱫ ᱠᱚ ᱜᱚᱡ ᱠᱟᱫᱮ᱾ ᱟᱫᱚ ᱚᱱᱟ ᱠᱟᱹᱦᱤᱛᱮ ᱟᱹᱞᱤᱧ ᱫᱚ ᱟᱨᱚ ᱩᱱᱤ ᱞᱤᱧ ᱢᱮᱛᱟᱭ ᱠᱟᱱᱟ, "ᱠᱟᱹᱴᱤᱡ ᱚᱱᱛᱮ ᱤᱧ ᱫᱚ ᱵᱟᱠᱚ ᱞᱟᱹᱭᱟᱹᱧ ᱠᱟᱱᱟ, ᱟᱢ ᱫᱚ ᱠᱟᱹᱴᱤᱡ ᱚᱱᱛᱮ ᱛᱚᱫᱚᱱᱛᱚ ᱛᱟᱞᱟᱝ ᱢᱮᱥᱮ, ᱟᱞᱟᱝ ᱧᱮᱞ ᱛᱟᱞᱟᱝ ᱢᱮ ᱵᱮᱥ ᱴᱷᱤᱠ᱾" ᱟᱫᱚ ᱩᱱ ᱫᱚ ᱩᱱᱤ ᱫᱚ ᱡᱚᱛᱚᱣᱟᱜ ᱠᱟᱹᱢᱤ ᱵᱟᱹᱜᱤ ᱠᱟᱛᱮ, ᱢᱟᱱᱮ, ᱟᱹᱞᱤᱧᱟᱜ ᱯᱮᱪᱷᱟᱱ ᱨᱮᱜᱮ ᱞᱟᱜᱟᱣ ᱮᱱᱟ, ᱟᱹᱞᱤᱧᱟᱜ ᱠᱟᱹᱢᱤ ᱵᱟᱨᱟ᱾ ᱟᱫᱚ ᱡᱚᱛᱚᱭ ᱞᱟᱹᱭᱟᱫ ᱞᱤᱧᱟ, "ᱮᱭ, ᱱᱚᱰᱮ ᱪᱟᱞᱟᱜ ᱢᱮ, ᱱᱚᱰᱮ ᱱᱩᱭ ᱠᱟᱱᱟᱭ, ᱱᱩᱭ ᱤᱫᱤ ᱟᱠᱟᱫᱮᱭᱟ ᱟᱢᱨᱤᱡ ᱮᱨᱟ ᱫᱚ᱾" ᱦᱮᱸ᱾ ᱟᱫᱚ ᱩᱱᱤᱭᱟᱜ ᱠᱟᱛᱷᱟ ᱞᱮᱠᱟ ᱛᱮᱜᱮ ᱞᱤᱧ ᱪᱟᱞᱟᱣ ᱮᱱᱟ᱾ ᱩᱱᱤᱭᱟᱜ ᱠᱟᱛᱷᱟ ᱞᱮᱠᱟ ᱛᱮᱞᱤᱧ ᱪᱟᱞᱟᱣ ᱮᱱᱟ᱾ ᱚᱱᱮ ᱚᱸᱰᱮ ᱡᱟᱦᱟᱸ ᱞᱮᱠᱟᱭ ᱢᱮᱛᱟᱫ ᱞᱤᱧᱟ, ᱢᱟᱱᱮ, ᱱᱤᱭᱟᱹ ᱠᱟᱭᱛᱮ ᱧᱩᱛᱩᱢ ᱵᱟᱹᱞᱤᱧ ᱢᱮᱱᱟ, ᱩᱱᱤ ᱢᱮᱱ ᱟᱠᱟᱫᱼᱟᱭ ᱥᱳᱥᱟᱞ ᱢᱤᱰᱤᱭᱟ ᱨᱮ ᱤᱧᱟᱹᱜ ᱧᱩᱛᱩᱢ ᱟᱞᱚᱢ ᱢᱮᱱᱟ᱾ ᱮᱠᱵᱟᱨᱮ ᱴᱷᱤᱠ ᱜᱮᱭᱟ, ᱱᱤᱦᱟᱹᱛ᱾ ᱡᱮ ᱦᱤᱞᱳᱜ ᱜᱮ ᱱᱩᱭ ᱵᱚᱱ ᱡᱤᱢᱟᱭᱮᱭᱟ ᱟᱨ ᱩᱱᱤ ᱵᱚᱱ ᱮᱢᱟᱭᱟ ᱟᱯᱮ ᱛᱟᱞᱟ ᱨᱮᱜᱮ, ᱡᱮ ᱦᱤᱞᱳᱜ ᱦᱟᱸᱜ ᱱᱩᱭ ᱟᱹᱞᱤᱧ ᱴᱷᱮᱱ ᱛᱚ ᱦᱮᱡ ᱟᱠᱟᱱᱟᱭ ᱛᱷᱟᱱᱟ ᱯᱩᱞᱤᱥ ᱟᱛᱮ, ᱛᱷᱟᱱᱟ ᱯᱩᱞᱤᱥ ᱦᱚᱸᱠᱚ ᱢᱮᱛᱟᱫ ᱞᱤᱧᱟ ᱡᱮ, "ᱱᱩᱭ ᱫᱚ ᱤᱫᱤ ᱠᱟᱭ ᱢᱮ, ᱟᱡ ᱵᱟᱵᱟ ᱴᱷᱮᱱ ᱡᱤᱢᱟᱹ ᱠᱟᱭ ᱢᱮ, ᱟᱢᱨᱤᱡ ᱜᱤᱫᱽᱨᱟᱹ ᱫᱚ ᱟᱹᱜᱩᱭᱮᱢ", ᱦᱮᱸ ᱥᱮ? ᱟᱨ ᱫᱚ ᱱᱟᱦᱟᱜ, ᱟᱨ ᱟᱵᱮᱱ ᱦᱚᱸ ᱱᱚᱣᱟ, ᱟᱨ ᱟᱵᱮᱱ ᱧᱮᱧᱮᱞᱤᱭᱟᱹ ᱠᱚ ᱡᱚᱛᱚ ᱞᱤᱧ ᱢᱮᱛᱟ ᱠᱚᱣᱟ, ᱤᱱᱟᱹ ᱦᱤᱞᱳᱜ ᱫᱚᱯᱮ ᱦᱤᱡᱩᱜ ᱜᱮᱭᱟ᱾ ᱢᱟᱱᱮ, ᱚᱸᱰᱮ ᱨᱟᱸᱜᱟ ᱟᱹᱛᱩ ᱵᱚᱱ ᱪᱟᱞᱟᱜᱼᱟ ᱟᱨ ᱚᱸᱰᱮ ᱵᱚᱱ ᱡᱤᱢᱟᱹ ᱠᱟᱭᱟ᱾ ᱤᱱᱟᱹ ᱦᱤᱞᱳᱜ ᱫᱚ ᱟᱵᱮᱱ ᱦᱚᱸ ᱞᱟᱭᱤᱵᱷ ᱨᱮ ᱛᱟᱦᱮᱱ ᱦᱩᱭᱩᱜ ᱛᱟᱵᱮᱱᱟ᱾ ᱟᱵᱮᱱ ᱴᱷᱮᱱ ᱨᱤᱠᱩᱭᱮᱥᱴ᱾ ᱱᱤᱦᱟᱹᱛ, ᱤᱧ ᱞᱟᱭᱤᱵᱷ ᱨᱤᱧ ᱛᱟᱦᱮᱱᱟ᱾ ᱪᱚᱞᱚ, ᱚᱱᱟ ᱥᱟᱶᱛᱮ ᱨᱟᱹᱥᱠᱟᱹ ᱠᱷᱚᱵᱚᱨ ᱢᱟ ᱱᱚᱣᱟᱧ ᱢᱮᱛᱟ ᱵᱤᱱᱟ, ᱤᱧ ᱠᱤᱪᱷᱩ ᱫᱤᱱ ᱞᱟᱦᱟᱨᱮ, ᱡᱟᱦᱟᱸ ᱫᱚ 29 ᱛᱟᱹᱨᱤᱠᱷ, ᱯᱩᱨᱩᱞᱤᱭᱟᱹᱧ ᱪᱟᱞᱟᱣ ᱞᱮᱱᱟ, ᱟᱲᱥᱟ ᱛᱷᱟᱱᱟ, ᱠᱚᱞᱟᱵᱩᱱᱤ ᱟᱹᱛᱩᱧ ᱥᱮᱱ ᱞᱮᱱ ᱛᱟᱦᱮᱸᱫ᱾ ᱟᱹᱰᱤ ᱨᱟᱹᱥᱠᱟᱹᱧ ᱵᱩᱡᱷᱟᱹᱣ ᱠᱮᱫᱟ ᱚᱸᱰᱮ ᱪᱟᱞᱟᱣ ᱠᱟᱛᱮ, ᱟᱹᱰᱤ ᱵᱮᱥ ᱚᱱᱛᱮᱱᱟᱜ ᱯᱚᱨᱤᱵᱮᱥ ᱟᱯᱮ ᱥᱮᱱ ᱨᱮᱱᱟᱜ᱾ ᱟᱯᱮᱭᱟᱜ ᱡᱟᱦᱟᱸ ᱴᱚᱞᱟ ᱠᱟᱱᱟ, ᱚᱱᱟ ᱠᱚ ᱤᱫᱤᱧᱟ ᱠᱚ ᱢᱮᱱᱛᱮ ᱠᱚ ᱞᱟᱹᱭᱮᱫ ᱛᱟᱦᱮᱸᱱ᱾ ᱮᱠᱟᱞ, ᱟᱯᱮᱭᱟᱜ ᱡᱟᱦᱟᱸ ᱴᱚᱞᱟ ᱠᱟᱱᱟ, ᱚᱱᱟ ᱠᱚ ᱤᱫᱤᱧᱟ ᱢᱮᱱᱛᱮ ᱠᱚ ᱞᱟᱹᱭᱮᱫ ᱛᱟᱦᱮᱸᱫ, ᱢᱮᱱᱠᱷᱟᱱ ᱪᱚᱞᱚ ᱮᱱᱠᱷᱟᱱ ᱛᱮᱦᱮᱧ ᱫᱚ ᱵᱟᱵᱚᱱ ᱥᱮᱱᱚᱜᱼᱟ, ᱯᱚᱨᱮ ᱛᱮᱵᱚᱱ ᱥᱮᱱᱚᱜᱼᱟ᱾ ᱞᱟᱦᱟ ᱥᱮᱫ᱾ ᱚᱸᱰᱮ ᱠᱚᱣᱟ, ᱮᱱᱠᱷᱟᱱ ᱟᱹᱞᱤᱧᱟᱜ ᱟᱭᱳᱼᱵᱟᱵᱟ ᱦᱟᱨᱠᱮᱛ ᱵᱮᱱ ᱧᱮᱞ ᱠᱮᱜᱼᱟ ᱦᱩᱱᱟᱹᱝ᱾ ᱪᱚᱞᱚ, ᱦᱟᱯᱮ ᱠᱟᱨ ᱫᱤᱱ ᱨᱮ ᱟᱨᱦᱚᱸ ᱵᱚᱱ ᱥᱮᱱᱚᱜ ᱜᱮᱭᱟ ᱦᱟᱸᱜ, ᱮᱠᱮᱵᱟᱨᱮ᱾ ᱚᱸᱰᱮ ᱠᱷᱚᱡ ᱫᱚ 3 ᱠᱤᱞᱳᱢᱤᱴᱟᱨ ᱥᱟᱺᱜᱤᱧᱟ᱾ ᱛᱚᱵᱮ ᱟᱹᱞᱤᱧ ᱫᱚ ᱱᱤᱭᱟᱹ ᱞᱤᱧ ᱢᱮᱛᱟ ᱵᱮᱱᱟ, ᱡᱚᱦᱟᱨ ᱠᱟᱛᱮ ᱞᱤᱧ ᱢᱮᱛᱟ ᱵᱮᱱᱟ, ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱧᱮᱧᱮᱞᱤᱭᱟᱹ ᱠᱚ, ᱩᱱᱠᱩ ᱱᱤᱭᱟᱹ ᱞᱤᱧ ᱢᱮᱛᱟ ᱠᱚᱣᱟ ᱡᱮ, ᱡᱮ ᱦᱤᱞᱳᱜ ᱨᱟᱸᱜᱟ ᱞᱤᱧ ᱪᱟᱞᱟᱜᱼᱟ, ᱩᱱᱤ ᱞᱤᱧ ᱫᱚᱦᱚ ᱦᱚᱴᱚ ᱠᱟᱭᱟ, ᱱᱤᱦᱟᱹᱛ ᱵᱮᱱ ᱦᱤᱡᱩᱜᱼᱟ᱾ ᱟᱵᱮᱱ ᱫᱚ ᱵᱮᱱ ᱦᱤᱡᱩᱜ ᱜᱮᱭᱟ᱾ ᱪᱮᱫᱟᱜ? ᱯᱨᱚᱛᱷᱚᱢ ᱟᱵᱮᱱ ᱜᱮᱞᱤᱧ ᱥᱟᱵ ᱛᱤᱨᱩᱵ ᱟᱠᱟᱫ ᱵᱮᱱᱟ, ᱟᱨ ᱟᱵᱮᱱ ᱜᱮ, ᱟᱵᱮᱱᱟᱜ ᱧᱮᱞ ᱛᱮᱜᱮ ᱡᱚᱛᱚ ᱦᱚᱲ ᱠᱚ ᱟᱲᱟᱜ ᱟᱠᱟᱜᱼᱟ᱾ ᱟᱵᱮᱱ, ᱟᱹᱞᱤᱧ ᱫᱚ ᱩᱱᱟᱹᱜ ᱫᱤᱱ ᱫᱚ ᱵᱟᱹᱞᱤᱧ ᱛᱟᱦᱮᱸ ᱞᱮᱱᱟ ᱥᱳᱥᱟᱞ ᱢᱤᱰᱤᱭᱟ ᱨᱮ, ᱩᱱᱟᱹᱜ ᱮᱠᱴᱤᱵᱷ ᱵᱟᱹᱞᱤᱧ ᱛᱟᱦᱮᱱᱟ᱾ ᱡᱟᱦᱟᱸ ᱛᱤᱱᱟᱹᱜ ᱜᱮ ᱟᱹᱞᱤᱧ ᱯᱷᱮᱥᱵᱩᱠ ᱥᱟᱨᱪ ᱵᱮᱱ, ᱯᱷᱮᱥᱵᱩᱠ ᱠᱟᱱ, ᱱᱚᱣᱟ ᱦᱳᱣᱟᱴᱥᱮᱯ ᱠᱟᱱ, ᱡᱚᱛᱚ ᱟᱹᱞᱤᱧ ᱮᱨᱟ ᱜᱮᱭ ᱤᱭᱟᱹᱭᱮᱫ ᱛᱟᱦᱮᱸᱫ, ᱢᱟᱱᱮ ᱟᱡ ᱜᱮ ᱟᱲᱟᱜᱮᱫ ᱛᱟᱦᱮᱸᱫ, ᱢᱟᱱᱮ ᱵᱟᱨᱭᱟ ᱯᱷᱳᱱ ᱟᱭᱰᱤ ᱢᱤᱫᱴᱤᱡ, ᱩᱱᱤ ᱡᱟᱦᱟᱸᱭ ᱟᱲᱟᱜ, ᱢᱟᱱᱮ ᱟᱹᱞᱤᱧ ᱴᱷᱮᱡ ᱦᱚᱸ ᱪᱟᱞᱟᱜᱼᱟ, ᱟᱡ ᱴᱷᱮᱡ ᱦᱚᱸ ᱪᱟᱞᱟᱜᱼᱟ, ᱚᱱᱮ ᱚᱱᱠᱟ᱾ ᱵᱩᱡᱷᱟᱹᱣ᱾ ᱟᱵᱮᱱ ᱚᱱᱟ ᱯᱨᱚᱛᱷᱚᱢ ᱤᱱᱴᱟᱨᱵᱷᱤᱭᱩ ᱟᱪᱪᱷᱟ, ᱪᱚᱞᱚ᱾ ᱦᱮᱸ, ᱚᱱᱟ ᱛᱟᱭᱚᱢ ᱪᱮᱫ ᱦᱩᱭᱱᱟ? ᱡᱟᱦᱟᱸ ᱞᱮᱠᱟ ᱟᱹᱵᱤᱱ ᱵᱤᱱ ᱵᱟᱲᱟᱭ ᱠᱮᱫᱟ, ᱟᱹᱵᱤᱱ ᱴᱷᱮᱱᱮ ᱦᱮᱡ ᱮᱱᱟᱭ, ᱛᱟᱯᱚᱨᱮ ᱪᱮᱫ ᱞᱮᱠᱟ, ᱪᱮᱫ ᱠᱚ? ᱵᱟᱭ ᱦᱮᱡ ᱟᱠᱟᱱᱟ, ᱢᱟᱱᱮ ᱟᱹᱞᱤᱧ ᱞᱤᱧ ᱠᱷᱚᱵᱚᱨ ᱞᱤᱧ ᱧᱟᱢ ᱠᱮᱜᱼᱟ, ᱩᱱᱤ ᱠᱷᱚᱵᱚᱨ ᱡᱟᱦᱟᱸᱭ ᱮᱢ ᱠᱟᱜ ᱞᱤᱧᱟ, ᱩᱱᱤ ᱧᱩᱛᱩᱢ ᱵᱟᱹᱞᱤᱧ ᱢᱮᱱᱮᱜᱼᱟ᱾ ᱩᱱᱤ ᱫᱚ ᱡᱮ ᱦᱤᱞᱳᱜ ᱜᱮ ᱦᱟᱸᱜ ᱩᱱᱤ ᱡᱤᱢᱟᱹᱭᱮᱭᱟ, ᱤᱱᱟᱹ ᱦᱤᱞᱳᱜ ᱦᱟᱸᱜ ᱤᱧᱟᱹᱜ ᱥᱟᱨᱦᱟᱣ ᱞᱮᱠᱟᱛᱮ ᱮᱢᱟᱹᱧᱟᱢ᱾ ᱟᱫᱚ ᱩᱱᱤ ᱞᱟᱹᱭ ᱟᱫ-ᱞᱤᱧᱟᱭ ᱡᱮ, "ᱱᱚᱰᱮ ᱪᱟᱞᱟᱜ ᱢᱮ, ᱟᱞᱮ ᱡᱟᱦᱟᱸ ᱴᱷᱮᱡ ᱯᱷᱞᱮᱴ ᱨᱮ ᱛᱟᱦᱮᱱ ᱠᱟᱱ ᱛᱟᱦᱮᱸᱫ, ᱚᱱᱛᱮ ᱠᱷᱚᱱ ᱢᱟᱱᱮ 3 ᱠᱤᱞᱳᱢᱤᱴᱟᱨ ᱥᱟᱺᱜᱤᱧ ᱨᱮᱜᱮ ᱛᱟᱦᱮᱸ ᱞᱮᱱᱟ᱾" ᱡᱟᱦᱟᱸᱭ ᱠᱚᱲᱟᱭ ᱤᱫᱤ ᱞᱮᱫᱮᱭᱟ ᱥᱮ, ᱩᱱᱤ ᱫᱚ ᱮᱴᱟᱜ ᱦᱚᱲ ᱫᱚ ᱵᱟᱝ ᱠᱟᱱᱟᱭ, ᱢᱟᱱᱮ ᱟᱹᱞᱤᱧ ᱦᱟᱛᱚᱢ ᱨᱤᱡ ᱠᱚᱲᱟ ᱜᱤᱫᱽᱨᱟᱹ ᱠᱟᱱᱟᱭ᱾ ᱟᱪᱪᱷᱟ᱾ ᱱᱤᱡᱮᱨᱤᱡ ᱫᱚ ᱵᱟᱝ, ᱢᱟᱱᱮ ᱦᱩᱰᱤᱧ ᱦᱟᱲᱟᱢ ᱚᱱᱠᱟ, ᱢᱟᱱᱮ ᱟᱞᱮ ᱵᱷᱟᱹᱭ ᱨᱤᱡ᱾ ᱩᱱᱤ ᱫᱚ ᱧᱩᱛᱩᱢ ᱛᱟᱭ ᱫᱚ ᱫᱷᱚᱵᱮᱥᱥᱚᱨ ᱦᱟᱸᱥᱫᱟ, ᱦᱮᱸ, ᱟᱡ ᱵᱟᱵᱟᱣᱟᱜ ᱧᱩᱛᱩᱢ ᱫᱚ ᱥᱚᱦᱚᱫᱮᱵ ᱦᱟᱸᱥᱫᱟ᱾ ᱠᱚᱫᱚ ᱫᱚᱲᱫᱟ ᱠᱟᱥᱤᱰᱤ᱾ ᱵᱚᱞᱨᱟᱢᱯᱩᱨ ᱛᱷᱟᱱᱟ ᱠᱚ ᱯᱟᱲᱟᱜᱼᱟ᱾ ᱱᱤᱝᱠᱟᱹ ᱫᱚ ᱵᱩᱨᱩᱰᱤ ᱢᱮᱱᱛᱮ ᱠᱚ ᱚᱞᱚᱜᱼᱟ, ᱟᱫᱚ ᱚᱱᱟ ᱴᱚᱞᱟ ᱢᱮᱱᱛᱮ ᱚᱱᱟ ᱠᱟᱹᱥᱤ ᱛᱮᱠᱚ ᱚᱞᱟ᱾ ᱟᱫᱚ ᱮᱱᱠᱷᱟᱱ ᱩᱱᱤ ᱤᱫᱤ ᱟᱠᱟᱫᱮᱭᱟᱭ᱾ ᱟᱫᱚ ᱩᱱᱟᱹᱜ ᱜᱟᱱ ᱵᱷᱟᱭᱨᱟᱞᱚᱜ ᱠᱟᱱᱟ, ᱧᱮᱞᱮᱫᱼᱟ ᱠᱤᱱ, ᱧᱮᱞᱮᱫᱼᱟ ᱠᱤᱱ ᱡᱚᱛᱚᱣᱟᱜ ᱜᱮ᱾ ᱦᱮᱸ᱾ ᱛᱟᱣ ᱨᱮᱦᱚᱸ ᱟᱨ ᱵᱟᱨ ᱵᱟᱨ, ᱩᱱᱤ ᱥᱚᱢᱚᱭ ᱵᱟᱨ ᱵᱟᱨ ᱠᱚᱱᱴᱟᱠᱴ, ᱚᱱᱮ ᱞᱟᱦᱟ ᱵᱷᱤᱰᱤᱭᱳ ᱨᱮ ᱵᱟᱹᱞᱤᱧ ᱢᱮᱛᱟᱜ ᱵᱮᱱ ᱛᱟᱦᱮᱸᱫ ᱡᱮ ᱦᱟᱛᱚᱢ ᱨᱤᱡ ᱠᱚᱲᱟ ᱜᱟᱹᱰᱤ ᱪᱟᱹᱞᱩᱭ? ᱦᱮᱸ? ᱦᱮᱸ᱾ ᱩᱱᱤ ᱪᱟᱹᱞᱩ ᱜᱮ ᱤᱫᱤ ᱟᱠᱟᱫᱮᱭᱟᱭ᱾ ᱩᱱᱤ ᱜᱮ᱾ ᱟᱡ ᱨᱮ ᱦᱚᱸ ᱵᱟᱹᱦᱩ ᱢᱮᱱᱟᱭ ᱛᱟᱭᱟ, ᱵᱟᱨᱭᱟ ᱜᱤᱫᱽᱨᱟᱹ ᱛᱟᱭ᱾ ᱮᱱᱠᱷᱟᱱ ᱱᱤᱛᱚᱜ ᱪᱮᱫ ᱵᱤᱱ ᱩᱭᱦᱟᱹᱨ ᱟᱠᱟᱫᱟ? ᱪᱮᱫ ᱞᱮᱠᱟ ᱱᱤᱛᱚᱜ ᱩᱭᱦᱟᱹᱨ ᱫᱤᱥᱟᱹ ᱢᱮᱱᱟᱜᱼᱟ? ᱩᱭᱦᱟᱹᱨ ᱫᱚ ᱱᱤᱭᱟᱹ ᱜᱮ, ᱢᱟᱱᱮ ᱪᱮᱫᱟᱜ ᱧᱮᱞᱟᱵᱮᱱ, ᱚᱱᱟ ᱢᱟᱲᱟᱝ ᱛᱮᱞᱤᱧ ᱞᱟᱹᱭᱮᱫ ᱵᱮᱱᱟ ᱡᱮ ᱚᱱᱟ ᱥᱩᱱᱤᱞ, ᱤᱭᱩᱴᱩᱵᱟᱨ ᱥᱩᱱᱤᱞ ᱥᱚᱨᱮᱱ ᱨᱮ ᱡᱟᱦᱟᱸ ᱟᱡ ᱟᱭᱳ ᱵᱟᱵᱟ ᱛᱟᱹᱠᱤᱱ ᱢᱮᱱ ᱠᱟᱜᱼᱟ ᱡᱮ ᱤᱫᱩ ᱪᱚᱝ, ᱤᱧᱨᱮᱱ ᱜᱤᱫᱽᱨᱟᱹ ᱫᱚᱠᱚ ᱜᱚᱡ ᱠᱟᱫᱮᱭᱟ ᱵᱮᱝᱜᱟᱞᱳᱨ ᱠᱟᱹᱢᱤ ᱤᱫᱤ ᱠᱟᱛᱮ᱾ ᱟᱵᱚ ᱫᱚ ᱱᱤᱭᱟᱹ ᱵᱚᱱ ᱴᱷᱤᱠᱟᱹᱭᱟ, ᱡᱚᱛᱚ ᱦᱚᱲ, ᱩᱱᱤ ᱵᱚᱱ ᱡᱤᱢᱟᱹ ᱠᱟᱭ ᱢᱟ, ᱜᱤᱫᱽᱨᱟᱹ ᱫᱚᱵᱚᱱ ᱟᱹᱜᱩᱭᱟ᱾ ᱱᱩᱠᱩ ᱯᱩᱞᱤᱥ ᱦᱚᱸᱠᱚ ᱢᱮᱛᱟᱜ ᱞᱤᱧᱟ ᱡᱮ ᱱᱩᱭᱟᱜ ᱫᱚ ᱟᱞᱮ ᱞᱮ ᱧᱮᱞ ᱠᱮᱜᱼᱟ ᱞᱮ ᱡᱚᱛᱚᱣᱟᱜ, ᱟᱨ ᱥᱴᱮᱴᱢᱮᱱᱴ ᱚᱱᱠᱟ ᱜᱮ ᱮᱢ ᱠᱮᱜᱼᱟᱭ᱾ ᱟᱫᱚ ᱚᱱᱟ ᱥᱴᱮᱴᱢᱮᱱᱴ ᱫᱚ ᱱᱤᱭᱟᱹ ᱦᱚᱲ ᱫᱚ ᱵᱟᱠᱚ ᱮᱢᱚᱜ ᱠᱟᱱᱟ᱾ ᱢᱮᱱᱮᱫ ᱠᱚ ᱡᱟᱦᱟᱸᱭ ᱜᱮ ᱟᱢ ᱚᱸᱰᱮ ᱵᱟᱝᱜᱟᱞ ᱨᱮ ᱥᱮᱱ ᱠᱟᱛᱮ ᱠᱮᱥ ᱟᱢᱟᱭ, ᱡᱟᱦᱟᱸ ᱛᱷᱟᱱᱟ ᱨᱮᱜᱮ ᱠᱮᱥ ᱟᱢᱟ ᱠᱚ, ᱩᱱᱨᱮ ᱟᱞᱮ ᱯᱷᱳᱱ ᱟᱞᱮ ᱢᱮ, ᱟᱞᱮ ᱩᱱᱠᱩ ᱛᱷᱟᱱᱟ ᱨᱮᱞᱮ ᱮᱢᱮᱞ ᱠᱟᱜᱼᱟ ᱢᱮᱱᱛᱮ᱾ ᱡᱮ ᱪᱮᱫ ᱩᱱᱤ ᱥᱴᱮᱴᱢᱮᱱᱴ ᱮᱢ ᱠᱟᱫᱟ, ᱩᱱᱤ ᱠᱚᱲᱟ ᱜᱤᱫᱽᱨᱟᱹ ᱪᱮᱫ ᱮᱢ ᱠᱟᱫᱟᱭ, ᱩᱱᱤ ᱪᱮᱫ ᱮᱢ ᱠᱟᱫᱟ ᱢᱮᱱᱛᱮ᱾ ᱟᱯᱱᱟᱨ ᱵᱟᱠᱚ ᱮᱢᱟ ᱵᱚᱱ ᱠᱟᱱᱟ, ᱦᱮᱸᱥᱮ? ᱟᱫᱚ ᱚᱱᱟ ᱠᱟᱭᱛᱮ, ᱢᱟᱱᱮ, ᱱᱤᱛᱚᱜ ᱵᱚᱱ ᱧᱟᱢ ᱟᱠᱟᱫᱮᱭᱟ᱾ ᱟᱫᱚ ᱜᱟᱯᱟ ᱦᱟᱸᱜ ᱯᱷᱞᱟᱭᱤᱴ ᱢᱮᱱᱟᱜ ᱛᱟᱹᱞᱤᱧᱟ 2 ᱵᱟᱡᱮ᱾ ᱜᱟᱯᱟ ᱫᱚ ᱦᱟᱸᱜ ᱪᱮᱫ ᱦᱚᱸ ᱵᱟᱵᱚᱱ ᱪᱤᱠᱟᱹᱭᱟ᱾ ᱟᱨ ᱟᱹᱛᱩ ᱨᱮᱢᱟ ᱥᱚᱦᱨᱟᱭ ᱠᱟᱱ, ᱢᱟᱹᱡᱷᱤ ᱦᱟᱲᱟᱢ ᱠᱚ ᱠᱚᱜᱼᱟ᱾ ᱦᱮᱸ, ᱟᱵᱮᱱ ᱱᱚᱣᱟ ᱜᱮ ᱞᱟᱹᱭ ᱟᱠᱚ ᱵᱮᱱ ᱡᱚᱛᱚ ᱦᱚᱲ ᱡᱮ ᱱᱩᱭ ᱫᱚᱵᱚᱱ ᱧᱟᱢ ᱟᱠᱟᱫᱮᱭᱟ᱾ ᱩᱱᱠᱤᱱᱟᱜ ᱯᱷᱳᱴᱳ ᱞᱤᱧ ᱵᱷᱮᱡᱟ ᱟᱵᱮᱱ ᱠᱟᱱᱟ᱾ ᱦᱮᱸ, ᱩᱱᱤ ᱠᱚᱲᱟ ᱜᱤᱫᱽᱨᱟᱹ ᱠᱟᱱᱟ, ᱩᱱᱤᱭᱟᱜ ᱯᱷᱳᱴᱳ ᱦᱚᱸ, ᱛᱷᱟᱱᱟ ᱯᱩᱞᱤᱥ ᱦᱚᱸ ᱯᱷᱳᱴᱳ ᱦᱩᱭ ᱟᱠᱟᱱᱟ, ᱚᱱᱟ ᱞᱤᱧ ᱵᱷᱮᱡᱟ ᱟᱵᱮᱱ ᱠᱟᱱᱟ᱾ ᱟᱨ ᱟᱵᱮᱱ ᱫᱚ ᱱᱤᱭᱟᱹ ᱡᱚᱛᱚ ᱟᱵᱮᱱ ᱨᱮᱱ ᱡᱟᱦᱟᱸ ᱛᱤᱱᱟᱹᱜ ᱢᱮᱱᱟᱜ ᱠᱚ ᱛᱟᱵᱮᱱᱟ, ᱩᱱᱠᱩ ᱡᱟᱦᱟᱸ ᱛᱤᱱᱟᱹᱜ ᱠᱚ ᱪᱤᱱᱛᱟᱹᱭᱮᱫ ᱠᱟᱱ, ᱢᱟᱱᱮ ᱟᱵᱮᱱ ᱦᱚᱸ ᱪᱤᱱᱛᱟᱹ ᱨᱮ ᱛᱟᱦᱮᱱ ᱵᱮᱱ ᱟᱨ ᱟᱵᱮᱱ ᱨᱮᱱ ᱢᱟᱱᱮ ᱡᱚᱛᱚ ᱧᱮᱧᱮᱞᱤᱭᱟᱹ ᱠᱚ ᱪᱤᱱᱛᱟᱹ ᱨᱮᱠᱚ ᱛᱟᱦᱮᱸ ᱞᱮᱱᱟ᱾ ᱮᱠᱮᱵᱟᱨᱮ ᱵᱟᱲᱟᱭ ᱥᱟᱱᱟ ᱠᱚᱣᱟ ᱡᱮ ᱧᱟᱢ ᱮᱱᱟᱭ ᱥᱮ ᱵᱟᱝᱟ, ᱡᱮ ᱥᱳᱥᱟᱞ ᱢᱤᱰᱤᱭᱟ ᱛᱷᱨᱩ ᱛᱮ ᱱᱤᱭᱩᱡᱽ ᱵᱷᱟᱭᱨᱟᱞ ᱮᱱᱟ, ᱧᱟᱢ ᱮᱱᱟᱭ, ᱟᱹᱰᱤ ᱵᱮᱥ ᱵᱩᱡᱷᱟᱹᱣ ᱮᱱᱟ᱾ ᱚᱱᱟ ᱫᱚ ᱡᱟᱦᱟᱸ ᱞᱮᱠᱟᱱᱟᱜ ᱥᱤᱪᱩᱭᱮᱥᱚᱱ ᱨᱮ, ᱚᱱᱟ ᱫᱚ ᱢᱤᱫᱴᱟᱝ ᱟᱞᱟᱫᱟ ᱢᱮᱴᱟᱨ ᱠᱟᱱᱟ᱾ ᱵᱟᱴ ᱧᱟᱢ ᱮᱱᱟ, ᱱᱚᱣᱟ ᱜᱮ ᱢᱤᱫᱴᱟᱝ ᱱᱟᱯᱟᱭ ᱵᱩᱡᱷᱟᱹᱣ ᱮᱱᱟ᱾ ᱟᱹᱞᱤᱧ ᱫᱚ ᱩᱱᱟᱹᱜ ᱫᱤᱱ ᱫᱚ ᱥᱳᱥᱟᱞ ᱢᱤᱰᱤᱭᱟ ᱨᱮ ᱩᱱᱟᱹᱜ ᱮᱠᱴᱤᱵᱷ ᱵᱟᱹᱞᱤᱧ ᱛᱟᱦᱮᱸ ᱞᱮᱱᱟ, ᱚᱱᱟ ᱜᱟᱹᱞᱛᱤ ᱟᱹᱞᱤᱧᱟᱜ᱾ ᱦᱮᱸ, ᱡᱟᱦᱟᱸ ᱛᱤᱱᱟᱹᱜ ᱯᱷᱮᱥᱵᱩᱠ, ᱦᱳᱣᱟᱴᱥᱮᱯ ᱨᱮ ᱡᱚᱛᱚ ᱜᱮ ᱟᱲᱟᱜᱚᱜ ᱠᱟᱱ ᱛᱟᱦᱮᱸᱫ ᱟᱹᱞᱤᱧᱟᱜ ᱟᱭᱰᱤ ᱛᱮ, ᱟᱡ ᱜᱮ ᱟᱲᱟᱜᱮᱫ ᱛᱟᱦᱮᱸᱫ᱾ ᱦᱮᱸ, ᱟᱹᱞᱤᱧ ᱫᱚ ᱩᱱᱟᱹᱜ ᱜᱟᱱ ᱡᱤᱣᱟ ᱫᱚ ᱮᱱᱠᱷᱟᱱ ᱪᱚᱞᱚ, ᱟᱭᱢᱟ ᱥᱟᱨᱦᱟᱣ᱾ ᱮᱱᱠᱷᱟᱱ ᱛᱤᱱᱟᱹᱜ ᱛᱟᱹᱨᱤᱠᱷ ᱱᱚᱣᱟᱴᱟᱜ ᱯᱮ ᱜᱟᱯᱟᱞ ᱢᱟᱨᱟᱜ ᱠᱟᱱᱟ ᱟᱨ ᱛᱤᱱᱟᱹᱜ ᱛᱟᱹᱨᱤᱠᱷ ᱱᱚᱣᱟ ᱠᱚ ᱤᱫᱤ ᱠᱟᱛᱮ ᱰᱤᱥᱤᱥᱮᱱ ᱯᱮ ᱦᱟᱛᱟᱣ ᱮᱫᱟ, ᱪᱮᱫ ᱞᱮᱠᱟ? ᱟᱨ ᱱᱚᱣᱟ ᱯᱚᱨᱮ ᱪᱮᱫ ᱮᱢ ᱩᱭᱦᱟᱹᱨ ᱟᱠᱟᱫᱟ ᱡᱮ ᱟᱢᱮᱢ ᱫᱚᱦᱚᱭᱟ, ᱵᱟᱢ ᱫᱚᱦᱚᱭᱟ, ᱪᱮᱫ ᱞᱮᱠᱟ? ᱵᱟᱝ, ᱵᱟᱝ, ᱵᱟᱝ᱾ ᱚᱠᱛᱚ ᱫᱚ ᱵᱟᱭ ᱜᱟᱱᱚᱜᱼᱟ᱾ ᱟᱵᱚᱣᱟᱜ ᱟᱸᱡᱚᱢ ᱢᱮ, ᱢᱟᱱᱮ ᱪᱮᱫ ᱞᱮᱠᱟᱧ ᱢᱮᱛᱟᱢᱟ, ᱤᱧ ᱠᱷᱚᱡ ᱫᱚ ᱦᱚᱭᱛᱳᱢ ᱦᱩᱰᱤᱧ ᱜᱮᱭᱟ᱾ ᱟᱹᱰᱤᱜᱟᱱ᱾ ᱦᱮᱸ, ᱦᱮᱸ, ᱟᱹᱰᱤ ᱜᱟᱱᱮᱢ ᱦᱩᱰᱤᱧᱟ, ᱦᱮᱸ ᱥᱮ? ᱛᱚ ᱵᱚᱭᱦᱟ ᱞᱮᱠᱟᱜᱤᱧ ᱢᱮᱛᱟᱢᱟ᱾ ᱦᱮᱸ᱾ ᱱᱤᱦᱟᱹᱛ, ᱮᱠᱵᱟᱨ᱾ ᱛᱚ ᱚᱱᱟᱜᱤᱧ ᱢᱮᱛᱟᱢ ᱠᱟᱱᱟ ᱵᱚᱭᱦᱟ, ᱢᱟᱱᱮ ᱟᱢ ᱡᱟᱦᱟᱸᱭ ᱦᱚᱲ ᱡᱩᱫᱤ ᱟᱢᱟᱜ ᱥᱚᱝᱥᱟᱨ ᱮ ᱵᱟᱹᱲᱤᱡ ᱠᱮᱜᱼᱟ, ᱜᱤᱫᱽᱨᱟᱹ ᱢᱮᱱᱟᱭᱟ, ᱩᱱᱟᱹᱜ ᱦᱩᱰᱤᱧ ᱜᱤᱫᱽᱨᱟᱹ, ᱦᱮᱸ? ᱟᱨ ᱡᱚᱠᱷᱚᱱ ᱟᱨ ᱢᱤᱫᱴᱟᱝ, ᱢᱟᱱᱮ ᱚᱱᱟ ᱯᱩᱞᱤᱥ ᱥᱴᱮᱥᱚᱱ ᱨᱮ ᱦᱮᱡ ᱮᱱᱟ, ᱜᱤᱫᱽᱨᱟᱹ ᱟᱛᱮ ᱠᱚ ᱟᱹᱜᱩ ᱠᱮᱫᱮᱭᱟ ᱯᱩᱞᱤᱥ ᱟᱛᱮ, ᱩᱱᱨᱮ ᱧᱮᱞ ᱠᱤᱫᱤᱧᱟᱭ, ᱤᱧ ᱫᱚ ᱵᱟᱠᱚ ᱤᱫᱤ ᱞᱤᱫᱤᱧᱟ, ᱢᱟᱱᱮ ᱢᱮᱱᱮᱫᱼᱟᱭ ᱯᱟᱪᱮᱫ ᱫᱚ ᱱᱩᱭ ᱫᱚ ᱨᱟᱜᱟ ᱨᱟᱜᱟ ᱠᱟᱹᱦᱤᱛᱮ ᱫᱟᱞᱮᱭᱟᱭ ᱢᱮᱱᱛᱮ᱾ ᱚᱱᱟ ᱠᱟᱭᱛᱮ ᱤᱧ ᱫᱚ ᱵᱟᱠᱚ ᱤᱫᱤ ᱞᱤᱫᱤᱧᱟ᱾ ᱟᱫᱚ ᱚᱱᱟ ᱠᱟᱭᱛᱮ ᱩᱱᱠᱩ ᱠᱚ ᱪᱟᱞᱟᱣ ᱮᱱᱟ ᱟᱨ ᱠᱚ ᱟᱹᱜᱩ ᱠᱮᱫᱮᱭᱟ᱾ ᱤᱧ ᱧᱮᱞ ᱛᱟᱨᱟ ᱜᱮ ᱜᱤᱫᱽᱨᱟᱹ ᱫᱚ ᱟᱡ ᱟᱭᱳ ᱴᱷᱮᱱ ᱦᱚᱸ ᱵᱟᱭ ᱛᱟᱦᱮᱸ ᱞᱮᱱᱟ᱾ ᱟᱫᱚ ᱩᱱᱨᱮᱜᱤᱧ ᱴᱷᱤᱠᱟᱹ ᱠᱮᱜᱼᱟ ᱡᱮ ᱮ ᱵᱟᱵᱟ ᱨᱮ, ᱱᱩᱭ ᱫᱚ ᱱᱚᱝᱠᱟ ᱜᱤᱫᱽᱨᱟᱹᱭ ᱨᱟᱜ ᱮᱫᱟ, ᱮᱱᱠᱷᱟᱱ ᱩᱱᱟᱹᱜ ᱫᱤᱱ ᱪᱤᱠᱟᱹᱛᱮ ᱫᱚᱦᱚ ᱠᱮᱫᱮᱭᱟᱭ? ᱟᱹᱰᱤ ᱮᱴᱟᱜ ᱜᱮᱞᱤᱧ ᱟᱹᱭᱠᱟᱹᱣ ᱠᱮᱫᱟ, ᱫᱚᱢᱮ ᱢᱚᱱᱮ ᱠᱷᱟᱨᱟᱯ ᱞᱤᱧ ᱟᱹᱭᱠᱟᱹᱣ ᱠᱮᱫᱟ᱾ ᱟᱨ ᱪᱮᱫ ᱞᱤᱧ ᱢᱮᱛᱟ ᱵᱮᱱᱟ, ᱢᱟᱱᱮ᱾ ᱮᱠᱟᱞ, ᱮᱱᱠᱷᱟᱱ ᱛᱤᱱᱟᱹᱜ ᱛᱟᱹᱨᱤᱠᱷ ᱯᱮ ᱜᱟᱞᱢᱟᱨᱟᱣ ᱮᱫᱟ ᱱᱚᱣᱟᱴᱟᱜ, ᱱᱚᱣᱟ ᱢᱮᱴᱟᱨ ᱤᱫᱤ ᱧᱟᱢ ᱠᱟᱛᱮ? ᱦᱩᱭᱱᱟ 29 ᱛᱟᱹᱨᱤᱠᱷ, 9 ᱵᱟᱡᱮ ᱧᱤᱫᱟᱹ᱾ ᱟᱪᱪᱷᱟ᱾ ᱠᱷᱚᱵᱚᱨ ᱧᱟᱢ ᱠᱮᱜᱼᱟ ᱡᱟᱦᱟᱸ ᱟᱹᱞᱤᱧ ᱡᱚᱴᱟᱣ, ᱩᱱᱤ ᱞᱤᱧ ᱢᱮᱛᱟᱭ ᱠᱟᱱᱟ, ᱩᱱᱤ ᱢᱮᱱᱮᱫᱼᱟᱭ, ᱡᱟᱦᱟᱸ ᱨᱮ ᱠᱷᱚᱵᱚᱨᱤᱧ ᱧᱟᱢ ᱠᱟᱜᱼᱟ ᱪᱮ, ᱟᱵᱮᱱ ᱚᱸᱰᱮ ᱵᱮᱱ ᱪᱟᱞᱟᱣ ᱞᱮᱱᱟ, ᱠᱚᱞᱟᱵᱟᱱᱤ ᱵᱮᱱ ᱪᱟᱞᱟᱣ ᱞᱮᱱᱟ ᱪᱮ? ᱡᱮ ᱦᱤᱞᱳᱜ ᱠᱚᱞᱟᱵᱟᱱᱤ ᱪᱟᱞᱟᱣ ᱮᱱ, ᱦᱮᱸ? ᱦᱮᱸ᱾ ᱤᱱᱟᱹ ᱦᱤᱞᱳᱜ ᱜᱮ ᱠᱷᱚᱵᱚᱨ ᱞᱤᱧ ᱧᱟᱢ ᱟᱠᱟᱜᱼᱟ᱾ ᱟᱵᱮᱱᱟᱜ ᱚᱱᱟ ᱞᱟᱭᱤᱵᱷ ᱞᱤᱧ ᱧᱮᱞᱮᱫ ᱛᱟᱦᱮᱸᱫ, ᱟᱨ ᱠᱚᱞᱟᱵᱟᱱᱤ ᱨᱤᱡ ᱜᱮ ᱟᱹᱞᱤᱧ ᱫᱚᱭ ᱞᱟᱹᱭ ᱟᱫ ᱞᱤᱧᱟ᱾ ᱢᱮᱱᱫᱟ, ᱤᱧ ᱫᱚ ᱵᱟᱹᱧ ᱵᱟᱲᱟᱭᱟ, ᱛᱚᱵᱮ ᱤᱧ ᱨᱮᱱ ᱡᱚᱴᱟᱣ ᱢᱮᱱᱟᱭᱟ, ᱩᱱᱤ ᱵᱟᱲᱟᱭᱟᱭ᱾ ᱦᱮᱸ, ᱟᱵᱮᱱᱟᱜ ᱵᱷᱤᱰᱤᱭᱳ ᱧᱮᱞ ᱧᱮᱞ ᱛᱮ ᱩᱱᱤ ᱯᱷᱳᱱ ᱨᱟᱠᱟᱵ ᱟᱹᱫᱤᱧᱟ᱾ ᱢᱩᱪᱟᱹᱫ ᱨᱮ ᱫᱤᱥᱚᱢ ᱦᱚᱲ ᱠᱚ ᱪᱮᱫ ᱫᱤᱥ ᱦᱩᱫᱤᱥ ᱮᱢ ᱮᱢᱟ ᱠᱚᱣᱟ? ᱱᱤᱭᱟᱹ ᱜᱮᱞᱤᱧ ᱮᱢᱟ ᱠᱚᱣᱟ᱾ ᱮᱵᱟᱨ ᱡᱟᱦᱟᱸᱭ ᱵᱟᱝ ᱠᱚ ᱵᱟᱯᱞᱟ ᱟᱠᱟᱱᱟ, ᱩᱱᱠᱩ ᱦᱚᱸ ᱱᱚᱣᱟ ᱞᱤᱧ ᱢᱮᱛᱟ ᱠᱚᱣᱟ, ᱟᱨ ᱡᱟᱦᱟᱸᱭ ᱠᱚ ᱵᱟᱯᱞᱟ ᱟᱠᱟᱱᱟ, ᱩᱱᱠᱩ ᱱᱚᱣᱟ ᱞᱤᱧ ᱢᱮᱛᱟ ᱠᱚᱣᱟ ᱡᱮ ᱡᱟᱦᱟᱸᱭ ᱵᱟᱯᱞᱟ ᱠᱚᱫᱚ ᱦᱚᱲ ᱨᱤᱡ ᱵᱟᱹᱦᱩ ᱫᱚ ᱟᱞᱚᱯᱮ ᱠᱚᱭᱚᱜ ᱟᱠᱚᱣᱟ, ᱟᱨ ᱵᱟᱝ ᱵᱟᱯᱞᱟ ᱠᱚᱦᱚᱸ ᱦᱚᱲ ᱨᱤᱡ ᱵᱟᱹᱦᱩ ᱫᱚ ᱟᱞᱚᱯᱮ ᱠᱚᱭᱚᱜ ᱟᱠᱚᱣᱟ᱾ ᱡᱩᱫᱤ ᱟᱯᱮ ᱵᱟᱯᱞᱟ ᱥᱟᱱᱟᱭᱮᱫ ᱯᱮᱭᱟ, ᱮᱱᱠᱷᱟᱡ ᱫᱚ ᱰᱟᱺᱜᱩᱣᱟᱹ ᱠᱚ ᱧᱮᱞ ᱠᱚᱯᱮ ᱥᱮ᱾ ᱟᱨ ᱱᱤᱛᱚᱜ ᱟᱵᱚᱣᱟᱜ ᱚᱸᱰᱮ ᱵᱟᱝᱜᱟᱞ ᱫᱤᱥᱚᱢ ᱨᱮ ᱱᱚᱝᱠᱟ ᱵᱷᱟᱭᱨᱟᱞᱚᱜ ᱠᱟᱱᱟ, ᱠᱷᱟᱹᱞᱤ ᱵᱟᱹᱦᱩ ᱜᱮ ᱰᱟᱺᱜᱩᱣᱟᱹ ᱠᱚᱲᱟ ᱟᱨ ᱵᱟᱹᱦᱩ ᱠᱩᱲᱤ ᱟᱹᱠᱤᱨᱚᱜ ᱠᱟᱱᱟ ᱠᱚ᱾ ᱩᱱᱤ ᱢᱤᱫᱴᱟᱝ ᱤᱭᱩᱴᱩᱵᱽ ᱮ ᱵᱮᱱᱟᱣ ᱞᱮᱜᱼᱟ, ᱩᱱᱤ ᱩᱲᱤᱥᱥᱟ ᱫᱤᱥᱚᱢ ᱨᱮ, ᱟᱹᱞᱤᱧ ᱵᱟᱹᱦᱩᱣᱟᱜ ᱥᱚᱢᱮᱛ ᱮ ᱵᱮᱱᱟᱣ ᱞᱮᱜᱼᱟ, ᱟᱨ ᱢᱤᱫᱴᱤᱡ ᱩᱱᱤ ᱞᱟᱲᱠᱟ ᱴᱷᱮᱡ ᱪᱟᱞᱟᱣ ᱮᱱᱟ, ᱚᱱᱟ ᱱᱚᱝᱠᱟᱭ ᱢᱮᱱ ᱞᱮᱜᱼᱟ ᱡᱮ ᱰᱟᱺᱜᱩᱣᱟᱹ ᱠᱩᱲᱤ ᱠᱚ ᱯᱷᱮᱞ ᱮᱱᱟ ᱟᱨ ᱵᱟᱹᱦᱩ ᱠᱩᱲᱤ ᱠᱚ ᱥᱮᱞ ᱮᱱᱟ᱾ ᱩᱱᱤᱭᱟᱜ ᱠᱟᱛᱷᱟ ᱫᱚ ᱴᱷᱤᱠ ᱜᱮ ᱛᱟᱦᱮᱸ ᱞᱮᱱᱟ᱾ ᱟᱫᱚ ᱩᱱᱤ ᱜᱷᱚᱨᱮ ᱥᱚᱦᱚᱨ ᱨᱮ ᱦᱮᱡ ᱠᱟᱛᱮ ᱢᱮᱱᱫᱟᱭ, "ᱥᱚᱨᱤ, ᱱᱚᱣᱟ ᱫᱚ ᱤᱧ ᱫᱚ ᱥᱚᱨᱤ, ᱱᱚᱣᱟ ᱫᱚᱧ ᱢᱮᱱ ᱵᱷᱩᱞ ᱟᱠᱟᱫᱟ᱾ ᱵᱟᱝ, ᱟᱹᱞᱤᱧᱟᱜ ᱫᱩᱠ ᱟᱹᱞᱤᱧ ᱞᱤᱧ ᱵᱩᱡᱽ ᱫᱟᱲᱮᱭᱟᱜᱼᱟ᱾" ᱟᱵᱮᱱ ᱱᱤᱭᱟᱹ ᱞᱤᱧ ᱢᱮᱛᱟ ᱵᱮᱱ ᱠᱟᱱᱟ, ᱱᱚᱣᱟ ᱫᱤᱥᱚᱢ ᱦᱚᱲ ᱴᱷᱮᱱ ᱱᱚᱣᱟ ᱞᱟᱹᱭ ᱵᱤᱱ, ᱱᱤᱛᱚᱜ ᱩᱱᱟᱹᱜ ᱫᱤᱱ ᱟᱹᱞᱤᱧ ᱢᱤᱫ ᱪᱟᱸᱫᱚ ᱫᱷᱟᱹᱵᱤᱡ ᱟᱹᱞᱤᱧ ᱠᱚᱥᱚᱢ ᱞᱤᱧ ᱡᱚᱢ ᱞᱟᱜᱼᱟ᱾ ᱩᱱᱨᱮ ᱪᱮᱫ ᱞᱮᱠᱟ ᱞᱤᱧ ᱛᱟᱦᱮᱸ ᱞᱮᱱᱟ ᱟᱨ ᱱᱤᱛᱚᱜ ᱪᱮᱫ ᱞᱮᱠᱟ ᱠᱟᱛᱮ ᱞᱤᱧ ᱦᱮᱡ ᱟᱠᱟᱱᱟ ᱞᱟᱭᱤᱯᱷ ᱨᱮ, ᱟᱵᱮᱱ ᱵᱩᱡᱽ ᱵᱤᱱ᱾ ᱟᱹᱞᱤᱧ ᱱᱤᱭᱟᱹ ᱞᱤᱧ ᱢᱮᱱ ᱞᱮᱫᱟ, ᱤᱧ ᱫᱟᱠᱟ ᱵᱟᱹᱧ ᱡᱚᱢ, ᱩᱱᱠᱤᱱ ᱧᱟᱢ ᱟᱹᱣᱨᱤ ᱵᱷᱳᱨ᱾ ᱚᱱᱟ ᱫᱟᱲᱮ ᱠᱚ ᱛᱟᱦᱮᱸ ᱞᱮᱱᱟ ᱟᱵᱮᱱᱟᱜ ᱞᱮᱠᱟ ᱜᱮ, ᱦᱮᱸ ᱥᱮ? ᱟᱨ ᱧᱟᱢ ᱠᱮᱫ ᱠᱤᱱᱟᱞᱤᱧ ᱦᱚᱞᱟ, ᱦᱮᱰ ᱵᱟᱨᱟ ᱞᱤᱧ ᱠᱚ, ᱢᱟᱱᱮ 29 ᱛᱟᱹᱨᱤᱠᱷ ᱨᱮ ᱦᱩᱭᱱᱟ, 4, 4:30 ᱵᱟᱡᱮ ᱞᱮᱠᱟ ᱧᱟᱢ ᱦᱩᱭᱱᱟ᱾ ᱛᱚ ᱤᱱᱟᱹ ᱨᱮ ᱡᱟᱹᱯᱤᱫ ᱵᱟᱝ ᱦᱩᱭ ᱞᱮᱱᱟ᱾ ᱟᱨ ᱫᱚᱥᱟᱨ ᱦᱤᱞᱳᱜ ᱤᱧ ᱪᱟᱞᱟᱣ ᱮᱱᱟ, 30 ᱛᱟᱹᱨᱤᱠᱷ, ᱢᱟᱱᱮ ᱦᱚᱞᱟ᱾ ᱟᱫᱚ ᱩᱱᱨᱮ ᱢᱮᱱ ᱠᱮᱜᱼᱟ ᱠᱚ ᱡᱮ ᱢᱮᱰᱟᱢ ᱮ ᱦᱤᱡᱩᱜ ᱠᱟᱱᱟ, ᱛᱟᱨᱯᱚᱨᱮ ᱱᱚᱝᱠᱟ ᱱᱚᱝᱠᱟ ᱦᱩᱭᱩᱜᱼᱟ, ᱩᱱᱠᱤᱱᱟᱜ ᱞᱤᱠᱷᱤᱛᱚ ᱦᱟᱛᱟᱣ ᱦᱩᱭᱩᱜᱼᱟ, ᱪᱮᱫ ᱞᱮᱠᱟ ᱠᱤᱱ ᱢᱮᱱᱮᱜᱼᱟ, ᱚᱠᱚᱭ ᱴᱷᱮᱡ ᱮ ᱛᱟᱦᱮᱱᱟ, ᱠᱩᱞᱤ ᱠᱮᱫᱮᱭᱟ ᱠᱚ, ᱩᱱᱤ ᱦᱚᱸᱠᱚ ᱠᱩᱞᱤ ᱠᱮᱫᱮᱭᱟ, ᱠᱚᱲᱟ ᱦᱚᱸᱠᱚ ᱠᱩᱞᱤ ᱠᱮᱫᱮᱭᱟ, ᱱᱩᱭ ᱦᱚᱸᱠᱚ ᱠᱩᱞᱤ ᱠᱮᱫᱮᱭᱟ᱾ ᱩᱱᱠᱤᱱ ᱥᱴᱮᱴᱢᱮᱱᱴ ᱠᱤᱱ ᱮᱢᱟᱫᱟ ᱪᱮ ᱱᱩᱭ ᱟᱵᱚᱨᱤᱡ ᱵᱟᱹᱦᱩ ᱛᱟᱵᱚᱱ, ᱩᱱᱤ ᱥᱴᱮᱴᱢᱮᱱᱴ ᱮᱢ ᱠᱮᱜᱼᱟᱭ, ᱵᱟᱝᱢᱟ ᱡᱟᱦᱟᱸᱭ ᱤᱫᱤ ᱟᱠᱟᱫᱤᱧᱟᱭ, ᱩᱱᱤ ᱴᱷᱮᱱ ᱜᱤᱧ ᱛᱟᱦᱮᱱᱟ᱾ ᱵᱟᱨ ᱵᱟᱨ ᱠᱚ ᱨᱤᱯᱤᱴ ᱠᱮᱫᱮᱭᱟ ᱡᱮ ᱟᱢ ᱩᱱᱟᱹᱜ ᱦᱩᱰᱤᱧ ᱜᱤᱫᱽᱨᱟᱹ ᱛᱟᱢ, ᱟᱨ ᱟᱢ ᱫᱚ ᱮᱴᱟᱜ ᱴᱷᱮᱱ ᱛᱟᱦᱮᱱᱟᱢ, ᱩᱱᱤ ᱫᱚ ᱟᱢᱨᱮᱱ ᱜᱤᱫᱽᱨᱟᱹ ᱫᱚᱭ ᱫᱚᱦᱚᱭᱮᱭᱟ ᱪᱮ? ᱩᱱᱤ ᱪᱤᱠᱟᱹ ᱠᱮᱜᱼᱟᱭ, ᱢᱮᱱᱮᱜᱼᱟᱭ, "ᱵᱟᱝ, ᱤᱧ ᱫᱚ ᱩᱱᱤ ᱴᱷᱮᱱ ᱜᱤᱧ ᱛᱟᱦᱮᱱᱟ᱾" ᱚᱱᱟ ᱠᱚ ᱚᱞ ᱟᱠᱟᱫᱼᱟᱭ ᱥᱴᱮᱴᱢᱮᱱᱴ ᱨᱮ᱾ ᱟᱨ ᱮᱱᱠᱷᱟᱱ ᱟᱵᱚ ᱫᱚ ᱟᱨᱚ ᱮᱴᱟᱜ ᱵᱚᱱ ᱟᱸᱡᱚᱢ, ᱢᱟᱱᱮ ᱮᱴᱟᱜ ᱢᱚᱱᱮ ᱠᱚ ᱵᱟᱹᱲᱤᱡ ᱮᱱ ᱛᱟᱵᱚᱱᱟ, ᱚᱱᱠᱟᱭ ᱢᱮᱱ ᱠᱮᱫ ᱠᱷᱟᱱ, ᱦᱮᱸ ᱥᱮ? ᱟᱫᱚ ᱩᱱᱫᱚ ᱢᱮᱱᱮᱫ ᱟᱹᱧ, ᱛᱟᱦᱞᱮ ᱫᱤᱥᱚᱢ ᱨᱮᱜᱮ ᱟᱞᱮ ᱫᱚᱞᱮ ᱜᱚᱞᱯᱷᱚᱜᱼᱟ, ᱟᱞᱮᱭᱟᱜ ᱥᱚᱢᱟᱡᱽ ᱨᱮᱫᱚ ᱱᱚᱝᱠᱟ ᱱᱚᱝᱠᱟ ᱵᱮᱯᱟᱨ, ᱟᱞᱮ ᱫᱚ ᱦᱟᱸᱰᱮ ᱢᱟᱹᱡᱷᱤ ᱦᱟᱲᱟᱢ ᱴᱷᱮᱱ ᱪᱟᱞᱟᱣ ᱦᱩᱭᱩᱜᱼᱟ, ᱡᱚᱛᱚ ᱦᱚᱲ ᱴᱷᱮᱱ ᱡᱤᱢᱟᱹ ᱦᱩᱭᱩᱜᱼᱟ᱾ ᱟᱫᱚ ᱠᱚ ᱢᱮᱱᱮᱫᱼᱟ ᱪᱮ, ᱤᱭᱟᱹ, ᱱᱩᱭᱮᱢ ᱤᱫᱤᱭᱮᱭᱟ ᱟᱨ ᱯᱟᱪᱮᱫ ᱮ ᱫᱟᱹᱲ ᱠᱮᱫ, ᱛᱷᱟᱱᱟ ᱠᱚᱢ ᱤᱫᱤᱭᱮ ᱠᱟᱱᱟ, ᱛᱷᱟᱱᱟ ᱨᱮ ᱠᱚᱢᱯᱞᱮᱱ ᱦᱩᱭ ᱟᱠᱟᱱᱟ᱾ ᱦᱮᱸ, ᱤᱧ ᱫᱩᱧ ᱢᱮᱱ ᱞᱟᱜᱼᱟ ᱡᱮ ᱵᱟᱱᱟ ᱦᱚᱲᱤᱧ ᱤᱫᱤ ᱠᱤᱱᱟ ᱢᱮᱱᱛᱮ, ᱱᱩᱠᱤᱱ, ᱤᱧ ᱨᱤᱡ ᱮᱨᱟ ᱟᱨ ᱩᱱᱤ ᱠᱚᱲᱟ᱾ ᱟᱪᱪᱷᱟ, ᱱᱤᱛᱚᱜ ᱫᱚ ᱡᱟᱦᱟᱸᱭ ᱦᱟᱸᱜ ᱦᱤᱞᱤ ᱥᱮ ᱚᱱᱟ ᱥᱟᱶᱛᱮ ᱡᱟᱦᱟᱸᱭ ᱩᱱᱤ ᱢᱟᱱᱮ ᱜᱤᱫᱽᱨᱟᱹ, ᱟᱢᱤᱡ ᱜᱤᱫᱽᱨᱟᱹ, ᱱᱤᱛ ᱫᱚ ᱚᱠᱟᱨᱮ ᱢᱮᱱᱟᱜ ᱠᱤᱱᱟ? ᱱᱩᱠᱤᱱ ᱫᱚ ᱤᱧ ᱴᱷᱮᱱ ᱜᱮ ᱢᱮᱱᱟᱜ ᱠᱤᱱᱟ᱾ ᱩᱱᱠᱤᱱᱟᱜ ᱯᱷᱳᱴᱳ ᱦᱟᱸᱜ ᱤᱧ ᱵᱷᱮᱡᱟ ᱟᱵᱮᱱ ᱠᱟᱱᱟ᱾ ᱚᱱᱟ ᱦᱚᱸ ᱪᱚᱞᱚ, ᱟᱭᱢᱟ ᱥᱟᱨᱦᱟᱣ᱾ ᱮᱱᱠᱷᱟᱱ ᱦᱟᱯᱮᱱ ᱫᱤᱱ ᱨᱮ ᱚᱠᱟ ᱞᱮᱠᱟ ᱯᱮ ᱰᱮᱴ ᱮᱫᱟ, ᱚᱠᱟ ᱞᱮᱠᱟ ᱯᱮ ᱜᱚᱴᱟᱭᱮᱫᱟ, ᱟᱨ ᱱᱤᱦᱟᱹᱛ ᱵᱟᱲᱟᱭ ᱦᱚᱪᱚ ᱞᱮᱭᱟᱢ, ᱟᱨ ᱫᱤᱥᱚᱢ ᱦᱚᱲᱞᱮ ᱵᱟᱲᱟᱭ ᱦᱚᱪᱚ ᱠᱚᱣᱟ᱾ ᱟᱭᱢᱟ ᱥᱟᱨᱦᱟᱣ, ᱵᱩᱡᱷᱟᱹᱜ ᱠᱟᱱᱟ ᱢᱚᱱᱮ ᱨᱮ ᱠᱚᱥᱴᱚ ᱟᱹᱭᱠᱟᱹᱜ ᱜᱮᱭᱟ, ᱩᱱᱟᱹᱜ ᱫᱤᱱ ᱥᱟᱶᱛᱮ ᱵᱤᱱ ᱛᱟᱦᱮᱸ ᱠᱟᱱᱟ᱾ ᱱᱚᱣᱟ ᱫᱚ ᱟᱵᱮᱱ ᱵᱮᱱ ᱞᱟᱹᱭ ᱟᱠᱚᱣᱟ, ᱡᱚᱛᱚ ᱦᱚᱲ ᱵᱮᱱ ᱞᱟᱹᱭ ᱟᱠᱚᱣᱟ ᱡᱮ ᱱᱚᱝᱠᱟ ᱡᱤᱱᱤᱥ ᱫᱚ ᱟᱞᱚᱯᱮ ᱠᱚᱨᱟᱣᱟ᱾ ᱮᱠᱮᱵᱟᱨᱮ ᱱᱤᱦᱟᱹᱛ, ᱤᱧ ᱦᱚᱸ ᱱᱚᱣᱟᱴᱟᱜ ᱤᱧ ᱟᱥᱚᱜᱼᱟ᱾ ᱮᱠᱮᱵᱟᱨᱮ᱾ ᱟᱵᱤᱱᱟᱜ ᱡᱟᱦᱟᱸ ᱫᱩᱠ, ᱚᱱᱟᱧ ᱵᱩᱡᱷᱟᱹᱣ ᱮᱫᱟ᱾ ᱩᱱᱟᱹᱜ ᱫᱤᱱ ᱥᱟᱶᱛᱮ ᱵᱤᱱ ᱪᱟᱞᱟᱜ ᱛᱟᱦᱮᱸ ᱠᱟᱱᱟ ᱵᱤᱱ, ᱚᱱᱟ ᱥᱟᱶᱛᱮ ᱦᱚᱯᱚᱱ ᱢᱤᱫᱴᱮᱱ ᱜᱤᱫᱽᱨᱟᱹ ᱟᱢ, ᱢᱟᱱᱮ ᱟᱢᱤᱡ, ᱪᱮᱫ ᱞᱮᱠᱟ, ᱢᱚᱱᱮ ᱨᱤᱱᱤᱡ ᱢᱤᱫᱴᱮᱱ ᱴᱩᱠᱨᱟᱹ ᱠᱟᱱ ᱛᱟᱢᱟᱭ, ᱮᱱᱠᱷᱟᱱ ᱥᱟᱹᱨᱤᱜᱮ ᱫᱩᱠ ᱵᱩᱡᱷᱟᱹᱜ ᱠᱟᱱᱟ᱾ ᱮᱱᱠᱷᱟᱱ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ? ᱫᱟᱫᱟ ᱠᱟᱛᱷᱟ ᱵᱟᱝ ᱪᱟᱵᱟᱜ ᱜᱮᱭᱟ ᱱᱤᱛᱚᱜ᱾ ᱟᱹᱞᱤᱧ ᱩᱱᱟᱹᱜ ᱴᱟᱠᱟ ᱞᱤᱧ ᱨᱳᱡᱽᱜᱟᱨᱮᱫᱼᱟ, ᱛᱤᱱᱟᱹᱜ ᱵᱟᱹᱞᱤᱧ ᱨᱳᱡᱽᱜᱟᱨᱮᱫᱼᱟ, ᱡᱟᱦᱟᱸ ᱴᱩᱠᱩ ᱯᱷᱮᱢᱮᱞᱤ ᱞᱮᱠᱟ, ᱚᱱᱟ ᱫᱚ ᱵᱟᱹᱞᱤᱧ ᱥᱚᱫᱚᱨᱟ᱾ ᱛᱚ ᱯᱷᱮᱢᱮᱞᱤ, ᱟᱹᱞᱤᱧ ᱨᱮᱱ ᱯᱷᱮᱢᱮᱞᱤ ᱞᱮᱠᱟ ᱫᱚᱞᱤᱧ ᱫᱟᱲᱮᱭᱟᱜ ᱠᱟᱱᱟ ᱛᱚ᱾ ᱮᱠᱮᱵᱟᱨᱮ ᱫᱟᱫᱟ, ᱵᱩᱡᱷᱟᱹᱣ ᱮᱱᱟ, ᱵᱩᱡᱷᱟᱹᱣ ᱮᱱᱟ, ᱮᱠᱟᱞ ᱵᱩᱡᱷᱟᱹᱣ ᱮᱱᱟ᱾ ᱮᱱᱛᱮ ᱠᱷᱟᱱ ᱥᱟᱱᱟᱢ ᱠᱚᱵᱚᱱ ᱵᱩᱡᱷᱟᱹᱣ ᱫᱟᱲᱮᱭᱟᱜ ᱠᱟᱱᱟ ᱫᱟᱫᱟ ᱡᱟᱦᱟᱸ ᱠᱚᱥᱴᱚ, ᱪᱮᱫᱟᱜ ᱥᱮ ᱱᱩᱭᱟᱜ ᱢᱚᱱᱮᱨ ᱠᱟᱛᱷᱟ ᱱᱤᱛᱚᱜ ᱵᱟᱝ ᱪᱟᱵᱟᱜᱼᱟ᱾ ᱢᱚᱱᱮᱨᱮ ᱡᱟᱦᱟᱸ ᱠᱚᱥᱴᱚᱭ ᱧᱟᱢ ᱟᱠᱟᱫᱟᱭ, ᱚᱱᱟ ᱟᱹᱰᱤ ᱛᱮᱫ ᱜᱮ ᱡᱟᱦᱟᱸᱭ ᱯᱷᱤᱞᱰ ᱨᱮ ᱥᱮ ᱚᱱᱠᱟᱱᱟᱜ ᱥᱤᱪᱩᱭᱮᱥᱚᱱ ᱨᱮ ᱵᱟᱝ ᱵᱚᱱ ᱧᱩᱨᱩ ᱟᱠᱟᱱᱟ, ᱵᱟᱝ ᱵᱚᱱ ᱵᱩᱡᱷᱟᱹᱣ ᱫᱟᱲᱮᱭᱟᱜᱼᱟ᱾ ᱮᱱᱠᱷᱟᱱ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱩᱭᱦᱟᱹᱨ ᱫᱷᱟᱨᱟ ᱚᱵᱚᱥᱥᱳᱭ ᱠᱚᱢᱮᱱᱴ ᱛᱟᱞᱟ ᱵᱚᱱ ᱯᱮ᱾ ᱚᱱᱟ ᱥᱟᱶᱛᱮ ᱱᱚᱣᱟ ᱠᱚ ᱤᱫᱤ ᱠᱟᱛᱮ ᱡᱟᱦᱟᱸᱭ ᱠᱚ ᱯᱮ ᱞᱟᱹᱭ ᱫᱟ ᱯᱷᱮᱠ ᱠᱟᱱᱟ ᱥᱮ ᱮᱲᱮ ᱜᱷᱚᱴᱚᱱᱟ ᱠᱟᱱᱟ, ᱟᱯᱮ ᱠᱚᱣᱟᱜ ᱩᱭᱦᱟᱹᱨ ᱫᱷᱟᱨᱟ ᱯᱮ ᱫᱚᱦᱚ ᱫᱟᱲᱮᱭᱟᱜᱼᱟ᱾ ᱰᱤᱥᱠᱨᱤᱯᱥᱚᱱ ᱨᱮ ᱤᱧᱟᱹᱜ ᱢᱳᱵᱟᱭᱤᱞ ᱱᱟᱢᱵᱟᱨ ᱢᱮᱱᱟᱜᱼᱟ᱾ ᱮᱱᱠᱷᱟᱱ ᱟᱯᱮ ᱠᱚ ᱡᱩᱫᱤ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱜᱮ ᱟᱯᱮ ᱠᱟᱛᱷᱟ ᱫᱚᱦᱚ ᱥᱟᱱᱟ ᱯᱮᱭᱟ, ᱫᱚᱦᱚ ᱫᱟᱲᱮᱭᱟᱜᱼᱟ ᱯᱮ᱾ ᱟᱭᱢᱟ ᱥᱟᱨᱦᱟᱣ ᱫᱟᱫᱟ, ᱢᱟ ᱮᱱᱠᱷᱟᱱ ᱢᱩᱪᱟᱹᱫ ᱨᱮ ᱡᱚᱦᱟᱨ ᱜᱮ᱾ ᱚᱱᱟ ᱯᱷᱳᱴᱳ ᱦᱚᱸᱞᱤᱧ ᱵᱷᱮᱡᱟ ᱟᱵᱮᱱ ᱠᱟᱱᱟ, ᱚᱱᱟ ᱦᱚᱸ ᱱᱚᱣᱟ ᱥᱚᱸᱜᱮ ᱞᱟᱹᱭ ᱟᱠᱚ ᱵᱮᱱ᱾ ᱱᱤᱦᱟᱹᱛ, ᱱᱚᱜᱼᱚᱭ ᱡᱮ ᱱᱩᱭ ᱥᱚᱸᱜᱮ ᱪᱟᱞᱟᱣ ᱞᱮᱱᱟ ᱢᱮᱱᱛᱮ᱾ ᱟᱨ ᱟᱹᱞᱤᱧ ᱫᱚᱞᱤᱧ ᱦᱤᱲᱤᱧ ᱠᱮᱜᱼᱟ ᱡᱮ ᱩᱱᱤ ᱫᱚ ᱫᱷᱩᱵᱮᱥᱥᱚᱨ ᱦᱟᱸᱥᱫᱟ, ᱚᱱᱟ ᱫᱚᱞᱤᱧ ᱞᱟᱹᱭᱟᱫ ᱵᱮᱱᱟ᱾ ᱚᱱᱟ ᱰᱤᱴᱮᱞᱥ ᱞᱤᱧ ᱞᱟᱹᱭᱟᱫ ᱵᱮᱱᱟ, ᱯᱷᱳᱴᱳ ᱞᱤᱧ ᱵᱷᱮᱡᱟ ᱟᱵᱮᱱ ᱠᱟᱱᱟ ᱟᱵᱮᱱ ᱫᱚ᱾ ᱪᱚᱞᱚ, ᱟᱭᱢᱟ ᱥᱟᱨᱦᱟᱣ ᱫᱟᱫᱟ, ᱮᱠᱟᱞ᱾ ᱦᱮᱸ᱾ ᱳᱠᱮ, ᱡᱚᱦᱟᱨ ᱴᱷᱤᱠ ᱜᱮᱭᱟ ᱮᱱᱠᱷᱟᱱ ᱫᱟᱫᱟ, ᱯᱚᱨᱮ ᱵᱚᱱ ᱠᱟᱛᱷᱟᱜᱼᱟ, ᱡᱚᱦᱟᱨ᱾ ᱡᱚᱦᱟᱨ ᱜᱮ, ᱡᱚᱦᱟᱨ᱾ ᱥᱤᱞᱩᱴ᱾ ᱥᱳᱥᱟᱞ ᱢᱤᱰᱤᱭᱟ ᱨᱮ ᱱᱩᱱᱟᱹᱜ ᱜᱟᱱ, ᱢᱟᱱᱮ ᱠᱟᱱᱟ, ᱟᱹᱞᱤᱧ ᱵᱟᱹᱞᱤᱧ ᱵᱟᱲᱟᱭ ᱞᱮᱫᱟ᱾